ᱦᱟᱱᱟ ᱱᱩᱭ ᱟᱠᱟᱥ ᱫᱚ ᱦᱤᱡᱩᱜ ᱠᱟᱱᱟ ᱥᱮ ᱵᱟᱭ ᱦᱤᱡᱩᱜ ᱠᱟᱱᱟ? ᱛᱤᱨᱮ ᱦᱤᱡᱩᱜᱼᱟᱭ? ᱦᱟᱯᱮᱧ ᱛᱟᱺᱜᱤ ᱦᱟᱛᱟᱲ ᱞᱮᱜᱮ᱾ ᱪᱮᱫ ᱠᱚᱛᱮ ᱨᱮ ᱪᱤᱠᱟᱹᱭᱟ? ᱚᱲᱟᱜ ᱨᱮ ᱦᱮᱡ ᱦᱚᱸ ᱵᱟᱭ ᱦᱮᱡ ᱦᱚᱫᱚᱜᱼᱟ᱾ ᱵᱚᱨᱥᱟ, ᱱᱟᱥᱮᱱᱟᱜ ᱠᱟᱹᱡ ᱤᱧ ᱰᱮᱨᱤ ᱧᱚᱜ ᱮᱱᱟ᱾ ᱪᱮᱫ ᱠᱚᱢ ᱪᱤᱠᱟᱹᱭᱟ ᱞᱟᱹᱭ ᱢᱮᱥᱮ? ᱭᱟ, ᱪᱮᱫ ᱦᱚᱸ ᱵᱟᱝᱟ᱾ ᱚᱸᱰᱮ ᱠᱟᱹᱡ ᱥᱩᱱᱩᱢ ᱫᱩᱞ ᱛᱚᱨᱟᱭᱮᱫ ᱛᱟᱦᱮᱸᱫ ᱥᱮ ᱯᱮᱴᱨᱳᱞ ᱯᱟᱢᱯ ᱨᱮ᱾ ᱚ ᱦᱚᱸ, ᱚᱱᱟ ᱠᱮᱴᱤᱮᱢ ᱫᱚ ᱟᱢᱟᱜ ᱜᱮ ᱵᱟᱝ? ᱦᱳᱭ, ᱤᱧᱟᱹᱜ ᱜᱮ᱾ ᱛᱤᱸᱜᱩ ᱦᱚᱴᱚ ᱠᱟᱜᱼᱟ᱾ ᱦᱳᱭ᱾ ᱟᱫᱚ ᱵᱚᱨᱥᱟ, ᱟᱹᱰᱤ ᱟᱠᱟ ᱯᱟᱠᱟ ᱜᱮ ᱧᱮᱞᱚᱜ ᱢᱮ ᱫᱚ᱾ ᱦᱳᱭ, ᱠᱟᱛᱷᱟ ᱫᱚ ᱪᱮᱫ ᱢᱟᱥᱮ? ᱪᱮᱫ? ᱦᱳᱭ, ᱡᱟᱶᱟᱭᱤᱧ ᱞᱟᱹᱜᱤᱫ ᱠᱚ᱾ ᱴᱷᱤᱠ ᱜᱮᱭᱟ ᱛᱟᱦᱚᱞᱮ ᱵᱚᱨᱥᱟ, ᱡᱟᱶᱟᱭᱚᱜ ᱢᱮ, ᱪᱮᱫᱟᱜ ᱥᱮ ᱵᱮᱥ ᱚᱲᱟᱜ ᱨᱮᱢ ᱡᱟᱶᱟᱭᱚᱜᱼᱟ᱾ ᱟᱞᱮ ᱚᱲᱟᱜ ᱨᱮᱢᱟ ᱵᱟᱝ ᱡᱟᱶᱟᱭ ᱥᱟᱱᱟᱭᱮᱫ ᱢᱮᱭᱟ ᱥᱮ᱾ ᱮ ᱟᱠᱟᱥ, ᱤᱧ ᱢᱟ ᱩᱱᱫᱤᱱ ᱠᱷᱚᱱ ᱜᱤᱧ ᱢᱮᱛᱟᱢ ᱠᱟᱱᱟ ᱥᱮ, ᱯᱮᱲᱟ ᱠᱚ ᱞᱟᱜᱟᱜ ᱠᱟᱱᱟ, ᱯᱮᱲᱟ ᱠᱚ ᱞᱟᱜᱟᱜ ᱠᱟᱱᱟ᱾ ᱟᱢ ᱢᱟ ᱪᱮᱫ ᱠᱟᱛᱷᱟ ᱦᱚᱸ ᱤᱧᱟᱹᱜ ᱢᱟ ᱴᱷᱤᱠ ᱥᱚᱢᱚᱭ ᱵᱟᱢ ᱟᱸᱡᱚᱢᱟ᱾ ᱭᱟ, ᱟᱸᱡᱚᱢ ᱢᱮ, ᱤᱧ ᱞᱟᱹᱭᱟᱫ ᱢᱮᱜᱮ ᱛᱟᱦᱮᱸᱫ ᱥᱮ ᱴᱷᱤᱠ ᱴᱟᱭᱤᱢ ᱨᱤᱧ ᱤᱫᱤ ᱠᱟᱢᱟ᱾ ᱱᱚᱜᱼᱚᱭ ᱦᱟᱹᱞᱤ ᱜᱮ ᱱᱚᱜᱼᱚᱭ ᱱᱤᱛᱚᱜ ᱵᱟᱨ ᱛᱟᱞᱟ ᱵᱤᱞᱰᱤᱝ ᱞᱮ ᱜᱤᱰᱤᱭᱮᱜᱼᱟ᱾ ᱚᱱᱟ ᱵᱤᱞᱰᱤᱝ ᱞᱮ ᱠᱞᱤᱭᱟᱨ ᱞᱮᱠᱷᱟᱱ ᱛᱟᱨᱯᱚᱨᱮ ᱚᱲᱟᱜ ᱠᱚ ᱪᱤᱠᱟᱹᱬ ᱪᱟᱠᱟᱲ ᱵᱟᱲᱟ ᱦᱩᱭᱩᱜᱼᱟ, ᱯᱚᱞᱚᱥᱛᱚᱨᱟ ᱠᱚ ᱜᱚᱴᱟ ᱦᱩᱭᱩᱜᱼᱟ, ᱢᱟᱨᱵᱚᱞ ᱠᱚ ᱞᱟᱜᱟᱣ ᱦᱩᱭᱩᱜᱼᱟ, ᱨᱚᱝᱜᱚ ᱠᱚ ᱢᱟᱨᱟᱣ ᱦᱩᱭᱩᱜᱼᱟ᱾ ᱛᱟᱨᱯᱚᱨᱮ ᱥᱮ ᱦᱩᱱᱟᱹᱝ ᱤᱫᱤ ᱠᱟᱛᱷᱟ ᱫᱚᱧ ᱪᱤᱱᱛᱟᱹ ᱠᱮᱭᱟ, ᱟᱢ ᱟᱹᱣᱨᱤ ᱨᱮᱜᱮ ᱤᱫᱤ ᱠᱟᱛᱷᱟᱢ ᱞᱟᱹᱭᱮᱜᱼᱟ ᱥᱮ, ᱚᱱᱟ ᱠᱷᱟᱹᱛᱤᱨ ᱤᱧ ᱫᱚ ᱵᱟᱝᱟ ᱵᱟᱝᱟᱭᱮᱜᱼᱟ, ᱵᱩᱡᱷᱟᱹᱣ᱾ ᱡᱩᱫᱤ ᱟᱯᱮ ᱚᱲᱟᱜ ᱦᱚᱲ ᱠᱚ ᱠᱩᱥᱤᱜ ᱠᱟᱱ ᱜᱮᱭᱟ, ᱡᱟᱶᱟᱭᱚᱜ ᱢᱮ, ᱟᱨ ᱟᱞᱟᱝ ᱢᱟ ᱱᱤᱝᱠᱟᱹ ᱛᱮᱦᱚᱸ ᱥᱮ ᱯᱷᱳᱱ ᱛᱮᱞᱟᱝ ᱨᱚᱯᱚᱲ ᱵᱟᱲᱟᱜ ᱠᱟᱱ ᱜᱮᱭᱟ, ᱵᱟᱲᱟᱭ ᱜᱮᱭᱟᱢ᱾ ᱟᱫᱚ ᱡᱟᱶᱟᱭ ᱚᱲᱟᱜ ᱠᱚᱨᱮ ᱦᱚᱸ ᱤᱱᱠᱟᱹ ᱮᱰᱡᱟᱥᱴ ᱦᱟᱛᱟᱲᱤᱧ ᱛᱟᱞᱟᱝ ᱢᱮ, ᱵᱩᱡᱷᱟᱹᱣ᱾ ᱥᱮ ᱪᱮᱫ ᱮᱢ ᱞᱟᱹᱭᱮᱜᱼᱟ? ᱵᱟᱝᱟ, ᱱᱤᱛᱚᱜ ᱦᱚᱸ ᱥᱟᱨ ᱥᱟᱹᱜᱩᱱ ᱠᱚ ᱥᱟᱵ ᱦᱩᱭ ᱠᱟᱜᱼᱟ, ᱟᱫᱚ᱾ ᱦᱚᱸ ᱢᱟ, ᱟᱫᱚ ᱚᱱᱠᱟᱢ ᱞᱟᱹᱭᱮᱜᱼᱟ, ᱥᱟᱨ ᱥᱟᱹᱜᱩᱱ ᱠᱚ ᱥᱟᱵ ᱦᱩᱭ ᱠᱟᱜᱼᱟ᱾ ᱟᱫᱚ ᱟᱢᱟᱜ ᱤᱪᱪᱷᱟᱹ, ᱡᱩᱫᱤᱢ ᱛᱟᱺᱜᱤᱧ ᱠᱷᱟᱱ ᱵᱮᱥ ᱠᱟᱛᱷᱟ, ᱡᱩᱫᱤ ᱵᱟᱢ ᱛᱟᱺᱜᱤᱧ ᱠᱷᱟᱱ ᱡᱟᱶᱟᱭᱚᱜ ᱨᱮᱦᱚᱸᱢ ᱜᱟᱱᱚᱜ ᱜᱮᱭᱟ᱾ ᱟᱫᱚ ᱪᱮᱫ ᱤᱧ ᱢᱮᱱᱟ ᱢᱟ, ᱡᱚᱛᱚ ᱵᱮᱲᱟ ᱟᱭᱳ ᱵᱟᱵᱟ ᱠᱚ ᱠᱩᱥᱤ ᱠᱟᱱᱟ, ᱡᱟᱶᱟᱭ ᱢᱮᱭᱟ ᱠᱚ, ᱟᱫᱚ ᱪᱮᱫ? ᱮ ᱵᱚᱨᱥᱟ, ᱵᱟᱲᱟᱭᱟᱢ, ᱟᱢᱨᱮᱱ ᱟᱭᱳ ᱵᱟᱵᱟ ᱡᱮᱛᱮ ᱪᱚᱨᱚᱠ ᱠᱚᱲᱟ ᱨᱮᱠᱚ ᱡᱟᱶᱟᱭ ᱢᱮ ᱨᱮᱦᱚᱸ, ᱤᱧ ᱠᱷᱚᱱ ᱫᱚ ᱞᱟᱛᱟᱨ ᱜᱮ᱾ ᱤᱧ ᱛᱤᱱᱟᱹᱜ ᱤᱧ ᱫᱩᱞᱟᱹᱲ ᱢᱮᱭᱟ ᱥᱮ, ᱤᱱᱟᱹᱝ ᱫᱚ ᱯᱟᱞᱮ ᱚᱠᱚᱭ ᱦᱚᱸ ᱵᱟᱠᱚ ᱫᱩᱞᱟᱹᱲ ᱢᱮᱭᱟ᱾ ᱟᱨ ᱤᱧ ᱤᱫᱤ ᱠᱟᱛᱮ ᱛᱤᱱᱟᱹᱝ ᱥᱩᱠ ᱨᱤᱧ ᱫᱚᱦᱚ ᱠᱟᱢᱟ ᱥᱮ, ᱤᱱᱟᱹᱝ ᱫᱚ ᱯᱟᱞᱮ ᱚᱠᱚᱭ ᱴᱷᱮᱱ ᱮᱢ ᱡᱟᱶᱟᱭᱚᱜ ᱠᱟᱱᱟ, ᱩᱱᱤ ᱦᱚᱸ ᱩᱱᱟᱹᱝ ᱥᱩᱠ ᱫᱚ ᱵᱟᱭ ᱮᱢ ᱫᱟᱲᱮᱭᱟᱢᱟ᱾ ᱚᱱᱟᱛᱤᱧ ᱢᱮᱛᱟᱢ ᱠᱟᱱᱟ, ᱟᱨ ᱠᱤᱪᱷᱩ ᱫᱤᱱ ᱛᱟᱺᱜᱤ ᱢᱮ, ᱟᱞᱟᱝ ᱜᱮᱞᱟᱝ ᱡᱩᱨᱤ ᱯᱟᱹᱨᱤᱜᱼᱟ, ᱵᱟᱝ ᱜᱟᱱᱚᱜ ᱛᱮ? ᱮ ᱟᱠᱟᱥ, ᱟᱢ ᱡᱮ ᱱᱚᱣᱟ ᱠᱟᱛᱷᱟᱢ ᱞᱟᱹᱭ ᱫᱚᱢ ᱞᱟᱹᱭᱮᱜᱼᱟ ᱡᱮ, ᱢᱮᱱᱠᱷᱟᱱ ᱤᱧᱟᱹᱜ ᱢᱟ ᱥᱟᱨ ᱥᱟᱹᱜᱩᱱ ᱦᱚᱸ ᱪᱟᱵᱟ ᱟᱠᱟᱱᱟ᱾ ᱟᱨ ᱠᱤᱪᱷᱩ ᱫᱤᱱ ᱠᱷᱟᱱ ᱜᱮ, ᱢᱮᱱ ᱞᱮᱠᱷᱟᱱ ᱱᱤᱭᱟᱹ ᱦᱟᱯᱛᱟ ᱪᱟᱞᱟᱜ ᱟᱨ ᱦᱟᱯᱛᱟ ᱠᱷᱟᱱ ᱜᱮᱠᱚ ᱡᱟᱶᱟᱭᱤᱧᱟ ᱤᱧ ᱢᱟ᱾ ᱮ ᱵᱚᱨᱥᱟ, ᱟᱸᱡᱚᱢ ᱢᱮ, ᱦᱳᱭᱛᱳ ᱡᱟᱶᱟᱭ ᱚᱲᱟᱜ ᱪᱟᱞᱟᱣ ᱯᱚᱨᱮ ᱤᱧᱮᱢ ᱦᱤᱲᱤᱧᱤᱧᱟ, ᱢᱮᱱᱠᱷᱟᱱ ᱤᱧ ᱵᱟᱹᱜᱤ ᱠᱟᱛᱮ ᱟᱢᱮᱢ ᱡᱟᱶᱟᱭᱚᱜ ᱨᱮᱦᱚᱸ ᱤᱧ ᱫᱚ ᱥᱚᱵᱚᱫᱤᱱ ᱜᱤᱧ ᱩᱭᱦᱟᱹᱨ ᱢᱮᱭᱟ, ᱵᱟᱲᱟᱭᱟᱢ ᱥᱮ? ᱟᱨ ᱤᱧ ᱫᱚ ᱯᱟᱞᱮ ᱟᱢᱮᱢ ᱡᱟᱶᱟᱭ ᱞᱮᱱᱠᱷᱟᱱ ᱤᱧ ᱫᱚ ᱱᱤᱝᱠᱟᱹ ᱰᱟᱺᱜᱩᱣᱟᱹ ᱛᱮᱜᱤᱧ ᱛᱟᱦᱮᱱᱟ, ᱪᱮᱫᱟᱜ ᱥᱮ ᱟᱢᱟᱜ ᱫᱩᱞᱟᱹᱲ ᱩᱭᱦᱟᱹᱨ ᱩᱭᱦᱟᱹᱨ ᱛᱮᱜᱮ ᱤᱧᱟᱹᱜ ᱡᱤᱭᱚᱱ ᱫᱚᱧ ᱠᱷᱟᱸᱰᱟᱣ ᱛᱤᱧᱟ᱾ ᱮ ᱟᱠᱟᱥ, ᱟᱨ ᱵᱟᱠᱷᱟᱱ ᱪᱚᱞᱚ ᱛᱮᱦᱮᱧ ᱜᱮ ᱤᱫᱤᱧ ᱢᱮ ᱟᱯᱮ ᱚᱲᱟᱜ᱾ ᱪᱮᱫ ᱛᱮᱦᱮᱧ ᱜᱤᱧ ᱤᱫᱤ ᱢᱮᱭᱟ? ᱮ ᱵᱚᱨᱥᱟ, ᱞᱟᱹᱭᱟᱫ ᱢᱤᱭᱟᱹᱧ ᱯᱟᱨᱟ, ᱟᱞᱮᱭᱟᱜ ᱚᱲᱟᱜ ᱟᱹᱣᱨᱤ ᱠᱚᱢᱯᱞᱤᱴᱚᱜᱼᱟ᱾ ᱟᱞᱮᱭᱟᱜ ᱚᱲᱟᱜ ᱡᱩᱫᱤ ᱠᱚᱢᱯᱞᱤᱴ ᱠᱚᱜᱼᱟ ᱥᱮ, ᱤᱧ ᱫᱚ ᱟᱹᱰᱤ ᱨᱟᱹᱥᱠᱟᱹ ᱛᱤᱧ ᱤᱫᱤ ᱠᱟᱢᱟ ᱦᱩᱱᱟᱹᱝ᱾ ᱯᱩᱨᱟᱹ ᱢᱟᱱᱮ ᱤᱫᱤ ᱠᱟᱛᱮ ᱯᱩᱨᱟᱹ ᱨᱟᱹᱱᱤ ᱞᱮᱠᱟᱧ ᱫᱚᱦᱚ ᱠᱟᱢᱟ ᱵᱚᱨᱥᱟ᱾ ᱚᱱᱟᱛᱮᱧ ᱢᱮᱛᱟᱢ ᱠᱟᱱᱟ, ᱟᱨ ᱠᱤᱪᱷᱩ ᱫᱤᱱ ᱛᱟᱺᱜᱤ ᱢᱮ, ᱤᱧ ᱯᱩᱨᱟᱹ ᱟᱞᱮ ᱚᱲᱟᱜ ᱤᱧ ᱤᱫᱤ ᱩᱛᱟᱹᱨ ᱢᱮᱭᱟ᱾ ᱮ ᱟᱠᱟᱥ, ᱟᱢ ᱛᱤᱱᱟᱹᱜ ᱫᱤᱱᱮᱢ ᱞᱟᱹᱭᱮᱜᱼᱟ ᱥᱮ, ᱤᱱᱟᱹᱜ ᱫᱤᱱ ᱫᱚ ᱤᱧ ᱫᱚ ᱵᱟᱹᱧ ᱛᱟᱺᱜᱤ ᱫᱟᱲᱮᱭᱟᱢᱟ᱾ ᱮ ᱵᱚᱨᱥᱟ, ᱟᱫᱚ ᱡᱩᱫᱤᱢ ᱞᱟᱹᱭᱮᱫ ᱠᱷᱟᱱ ᱵᱟᱢ ᱛᱟᱺᱜᱤ ᱫᱟᱲᱮᱭᱟᱹᱧᱟ, ᱟᱫᱚ ᱢᱟ ᱟᱢᱨᱮᱱ ᱟᱭᱳ ᱵᱟᱵᱟ ᱚᱠᱟ ᱨᱮᱠᱚ ᱠᱩᱥᱤ ᱠᱟᱱᱟ ᱚᱸᱰᱮ ᱜᱮ ᱡᱟᱶᱟᱭ ᱠᱚᱜ ᱢᱮ, ᱟᱫᱚ ᱪᱮᱫ ᱤᱧ ᱞᱟᱹᱭᱟ? ᱦᱚᱸ, ᱴᱷᱤᱠ ᱜᱮᱭᱟ ᱛᱚᱵᱮ, ᱴᱟᱭᱤᱢ ᱟᱹᱰᱤ ᱜᱟᱱ ᱦᱩᱭᱱᱟ, ᱤᱧ ᱥᱮᱱ ᱞᱮᱱ ᱜᱮ, ᱟᱫᱚ ᱤᱧ ᱦᱚᱸ ᱵᱚᱨᱥᱟ, ᱫᱩ, ᱤᱧ ᱫᱚ ᱤᱧᱤᱡ ᱠᱚᱯᱟᱲᱤᱧ ᱫᱚᱥᱮᱭᱟ ᱡᱮ ᱤᱧᱟᱹᱜ ᱠᱚᱯᱟᱲ ᱨᱮᱜᱮ ᱵᱟᱢ ᱛᱟᱦᱮᱸ ᱠᱟᱱᱟ ᱯᱟᱞᱮ, ᱚᱱᱠᱟᱧ ᱵᱷᱟᱹᱵᱤᱛᱮ ᱤᱧᱟᱹᱜ ᱢᱚᱱᱮ ᱫᱚᱧ ᱜᱚᱴᱟᱣ ᱛᱤᱧᱟᱹ᱾ ᱦᱚᱸ, ᱴᱷᱤᱠ ᱜᱮᱭᱟ᱾ ᱱᱩᱭ ᱵᱚᱨᱥᱟ ᱡᱟᱶᱟᱭ ᱞᱮᱱᱠᱷᱟᱱ ᱟᱨ ᱡᱟᱦᱟᱸ ᱨᱮ ᱧᱮᱞ ᱦᱩᱭᱩᱜᱼᱟ᱾ ᱭᱟ, ᱱᱚᱝᱠᱟ ᱛᱤᱱᱟᱹᱝ ᱠᱩᱲᱤᱧ ᱧᱮᱞ ᱯᱟᱨᱚᱢ ᱟᱠᱟᱫ ᱠᱚᱣᱟ ᱥᱮ, ᱠᱷᱟᱹᱞᱤᱧ ᱤᱫᱤ ᱜᱚᱫ ᱢᱮᱭᱟ᱾ ᱮ ᱜᱚ, ᱭᱟ, ᱫᱩᱲᱩᱵ ᱛᱷᱤᱨᱮᱱ ᱫᱚᱢ, ᱟᱯᱮ ᱚᱲᱟᱜ ᱮᱢ ᱩᱭᱦᱟᱹᱨᱮᱜᱼᱟ ᱵᱟ? ᱵᱟᱝᱟ, ᱵᱟᱹᱧ ᱩᱭᱦᱟᱹᱨᱮᱜᱼᱟ᱾ ᱟᱫᱚ ᱟᱭᱳ ᱛᱟᱹᱠᱤᱱᱮᱢ ᱩᱭᱦᱟᱹᱨᱮᱫ ᱠᱤᱱᱟ ᱵᱟ? ᱵᱟᱝᱟ, ᱵᱟᱹᱧ ᱩᱭᱦᱟᱹᱨᱮᱫ ᱠᱤᱱᱟ᱾ ᱟᱫᱚᱢ ᱫᱩᱲᱩᱵ ᱛᱷᱤᱨ ᱟᱠᱟᱱ ᱫᱚ? ᱫᱩᱲᱩᱵ ᱟᱠᱟᱱᱟᱹᱧ᱾ ᱮ ᱜᱚ, ᱵᱟᱝᱟ, ᱤᱧᱮᱢ ᱮᱲᱮᱧ ᱠᱟᱱ ᱜᱮᱭᱟ ᱪᱮᱫ ᱪᱚᱝ, ᱢᱟᱱᱮ, ᱮᱱᱟᱝ ᱠᱷᱚᱱᱮᱢ ᱫᱩᱲᱩᱵ ᱛᱷᱤᱨ ᱟᱠᱟᱱᱟ, ᱪᱮᱫ ᱦᱚᱸ ᱚᱱᱠᱟ ᱠᱟᱹᱢᱤ ᱠᱚᱢᱟ ᱵᱟᱹᱧ ᱵᱷᱮᱡᱟ ᱟᱠᱟᱫ ᱢᱮᱭᱟ᱾ ᱞᱟᱹᱭ ᱠᱮᱜᱼᱟᱹᱧ ᱥᱮ ᱵᱟᱹᱧ ᱩᱭᱦᱟᱹᱨᱮᱫ ᱠᱤᱱᱟ᱾ ᱡᱩᱫᱤ ᱵᱟᱢ ᱩᱭᱦᱟᱹᱨᱮᱫ ᱠᱤᱱᱟ, ᱛᱚᱵᱮ ᱚᱱᱠᱟ ᱪᱮᱫᱟᱜ ᱮᱢ ᱫᱩᱲᱩᱵ ᱛᱷᱤᱨ ᱟᱠᱟᱱᱟ? ᱞᱟᱹᱭ ᱠᱮᱜᱼᱟᱹᱧ ᱥᱮ ᱫᱩᱲᱩᱵ ᱜᱤᱧ ᱫᱩᱲᱩᱵ ᱟᱠᱟᱱᱟ᱾ ᱮ ᱜᱚ, ᱭᱟ ᱥᱮ ᱪᱮᱫ ᱠᱚ ᱡᱚᱢ ᱥᱟᱱᱟᱭᱮᱫ ᱢᱮᱭᱟ, ᱵᱟᱠᱷᱟᱱ ᱤᱧ ᱟᱹᱜᱩᱣᱟᱢᱟ᱾ ᱪᱮᱫ ᱦᱚᱸ ᱵᱟᱹᱱᱩᱜ ᱛᱟᱯᱮᱭᱟ, ᱪᱮᱫ ᱪᱚ ᱱᱟᱢ ᱟᱹᱜᱩ ᱜᱚᱫ ᱟᱹᱞᱤᱧ ᱞᱟᱹᱜᱤᱫ ᱛᱮᱢ ᱡᱚᱢ ᱦᱚᱪᱚ ᱜᱚᱫ ᱤᱧ ᱞᱟᱹᱜᱤᱫ᱾ ᱮ ᱜᱚ, ᱭᱟ ᱞᱟᱹᱭ ᱢᱮ, ᱪᱮᱫ ᱡᱩᱫᱤᱢ ᱡᱚᱢᱟ ᱞᱟᱹᱭ ᱢᱮ, ᱤᱱᱟᱹ ᱠᱷᱟᱱ ᱫᱚᱧ ᱟᱹᱜᱩᱣᱟᱢᱟ ᱯᱟᱪᱮᱫ᱾ ᱵᱟᱝᱟ, ᱟᱢ ᱫᱚ ᱵᱟᱢ ᱟᱹᱜᱩ ᱫᱟᱲᱮᱭᱟᱹᱧᱟ᱾ ᱮ ᱜᱚ, ᱵᱟᱰᱟᱭᱚᱜ ᱠᱟᱱᱟ ᱯᱟᱪᱮ ᱟᱢ ᱫᱚ ᱱᱚᱣᱟ ᱵᱟᱯᱞᱟ ᱨᱮᱫᱚ ᱠᱩᱥᱤ ᱫᱚ ᱵᱟᱹᱱᱩᱜ ᱢᱮᱭᱟ᱾ ᱦᱳᱭ, ᱤᱧ ᱫᱚ ᱠᱩᱥᱤ ᱫᱚ ᱵᱟᱹᱱᱩᱜ ᱤᱧᱟ᱾ ᱤᱧ ᱵᱟᱵᱟ ᱤᱧ ᱛᱮᱠᱚ ᱠᱩᱥᱤ ᱠᱟᱱ ᱛᱮᱠᱚ ᱩᱱᱠᱩ ᱠᱚ ᱡᱟᱶᱟᱭ ᱠᱤᱫᱤᱧᱟ, ᱟᱨ ᱵᱟᱠᱷᱟᱱ ᱤᱧ ᱫᱚ ᱱᱚᱣᱟ ᱵᱟᱯᱞᱟ ᱠᱚᱨᱮ ᱫᱚ ᱱᱟᱥᱮᱱᱟᱜ ᱦᱚᱸ ᱠᱩᱥᱤ ᱵᱟᱹᱱᱩᱜ ᱤᱧᱟ᱾ ᱭᱟ, ᱟᱫᱚ ᱡᱩᱫᱤ ᱠᱩᱥᱤ ᱵᱟᱢ ᱛᱟᱦᱮᱸ ᱠᱟᱱᱟ, ᱛᱚᱵᱮ ᱵᱟᱢ ᱢᱟᱱᱟ ᱞᱮᱫ ᱠᱚᱣᱟ? ᱤᱧ ᱫᱩᱧ ᱢᱮᱱᱮᱫᱼᱟ ᱯᱟᱞᱮ ᱟᱭᱳ ᱵᱟᱵᱟ ᱠᱩᱥᱤ ᱛᱮᱠᱚ ᱡᱟᱶᱟᱭᱤᱧ ᱠᱟᱱᱟ, ᱢᱟᱱᱮ ᱵᱮᱥ ᱚᱲᱟᱜ ᱨᱮᱜᱮ ᱠᱚ ᱡᱟᱶᱟᱭᱤᱧ ᱠᱟᱱᱟ᱾ ᱢᱮᱱᱠᱷᱟᱱ ᱦᱮᱡ ᱠᱟᱛᱮᱧ ᱧᱮᱞ ᱠᱮᱫᱼᱟ ᱡᱮ ᱱᱚᱜᱼᱚ ᱱᱚᱝᱠᱟ ᱚᱲᱟᱜ ᱫᱩᱣᱟᱹᱨ᱾ ᱟᱨ ᱵᱟᱝᱠᱷᱟᱱ ᱚᱠᱚᱭ ᱠᱩᱥᱤᱭᱟᱢ ᱠᱮᱭᱟ ᱟᱢ ᱦᱮᱸᱫᱮ ᱢᱩᱰᱷᱟᱹᱱ? ᱩᱱᱤ ᱦᱤᱨᱳᱢ ᱧᱮᱞ ᱟᱠᱟᱫᱮᱭᱟ ᱥᱮ? ᱟᱹᱰᱤ ᱦᱮᱱᱰᱥᱚᱢᱟᱭ, ᱟᱹᱰᱤ ᱪᱚᱨᱚᱠᱟᱭ, ᱵᱩᱡᱷᱟᱹᱣ ᱠᱮᱜᱼᱟᱢ? ᱮᱜᱳ, ᱟᱫᱚ ᱤᱧ ᱱᱤᱛᱚᱜ ᱮᱢ ᱞᱟᱹᱭᱟᱹᱧ ᱠᱷᱟᱱ ᱫᱚ ᱚᱱᱟ ᱫᱚ ᱪᱮᱫ ᱦᱩᱭᱩᱜᱼᱟ ᱵᱟ? ᱟᱨ ᱩᱱᱤᱭᱟᱜ ᱫᱚ KTM ᱜᱟᱹᱰᱤ ᱢᱮᱱᱟᱜ ᱛᱟᱭᱟ, ᱟᱨ ᱟᱢᱟᱜ ᱫᱚ ᱪᱮᱫ ᱢᱮᱱᱟᱜ ᱛᱟᱢᱟ? ᱫᱷᱟᱫᱨᱟ ᱥᱟᱭᱠᱮᱞ ᱢᱮᱱᱟᱜ ᱛᱟᱢᱟ᱾ ᱤᱧ ᱫᱚ ᱚᱱᱟ ᱫᱷᱟᱫᱨᱟ ᱥᱟᱭᱠᱮᱞ ᱠᱚᱨᱮ ᱫᱚ ᱵᱟᱹᱧ ᱫᱮᱡᱚᱜ ᱠᱟᱱᱟ᱾ ᱟᱨ ᱟᱯᱮ ᱚᱲᱟᱜ ᱢᱟ ᱱᱚᱝᱠᱟ ᱫᱩᱣᱟᱹᱨ ᱢᱮᱱᱟᱜ ᱠᱷᱟᱱ ᱥᱤᱞᱯᱤᱧ ᱵᱟᱹᱱᱩᱜ, ᱢᱮᱱᱠᱷᱟᱱ ᱩᱱᱠᱩ ᱚᱲᱟᱜ ᱫᱚ ᱵᱤᱞᱰᱤᱝ ᱚᱲᱟᱜ ᱛᱟᱠᱚ, ᱵᱩᱡᱷᱟᱹᱣ ᱠᱮᱜᱼᱟᱢ? ᱭᱟ ᱦᱳᱭ, ᱟᱫᱚ ᱢᱟᱲᱟᱝ ᱠᱷᱚᱱ ᱫᱚ ᱟᱞᱮ ᱚᱲᱟᱜ ᱵᱤᱥᱚᱭ ᱫᱚ ᱵᱟᱢ ᱵᱟᱲᱟᱭ ᱞᱮᱫ ᱛᱟᱦᱮᱸᱫ ᱥᱮ, ᱟᱹᱣᱨᱤ ᱠᱷᱚᱱ ᱜᱮᱢ ᱦᱩᱸ ᱜᱚᱫ ᱠᱮᱜᱼᱟ? ᱤᱧ ᱫᱩᱧ ᱞᱟᱹᱭᱮᱫᱼᱟ ᱪᱮᱫ ᱪᱚᱝ ᱡᱚᱛᱚᱱᱟᱜ ᱢᱮᱱᱟᱜ ᱛᱟᱯᱮᱭᱟ, ᱢᱮᱱᱠᱷᱟᱱ ᱦᱮᱡ ᱠᱟᱛᱮ ᱧᱮᱞ ᱠᱮᱫ ᱪᱮᱫ ᱦᱚᱸ ᱵᱟᱹᱱᱩᱜ ᱛᱟᱯᱮᱭᱟ᱾ ᱮᱜᱳ ᱦᱳᱭ, ᱡᱟᱦᱟᱸ ᱜᱚᱫ ᱟᱠᱟᱱ ᱜᱮ, ᱪᱚ ᱫᱟᱠᱟ ᱢᱤᱫ ᱨᱮᱦᱚᱸ ᱞᱟᱝ ᱡᱚᱢ ᱞᱮᱜᱮ᱾ ᱟᱢ ᱡᱚᱢ ᱢᱮ, ᱤᱧ ᱫᱚ ᱛᱟᱭᱚᱢ ᱛᱤᱧ ᱡᱚᱢᱟ ᱱᱟᱜ᱾ ᱦᱳ ᱴᱷᱤᱠ ᱜᱮᱭᱟ, ᱛᱟᱭᱚᱢ ᱛᱮᱢ ᱡᱚᱢ ᱨᱮᱦᱚᱸ ᱫᱮᱞᱟ ᱞᱩ ᱨᱮᱦᱚᱸ ᱛᱚᱵᱮ ᱞᱩᱣᱟᱹᱧ ᱢᱮ᱾ ᱞᱩ ᱡᱚᱢ ᱢᱮ, ᱤᱧ ᱫᱚ ᱵᱟᱹᱧ ᱞᱩ ᱫᱟᱲᱮᱭᱟᱢᱟ᱾ ᱦᱳ ᱴᱷᱤᱠ ᱜᱮᱭᱟ, ᱚᱱᱮ ᱚᱱᱠᱟᱢ ᱞᱟᱹᱭᱮᱫ ᱠᱷᱟᱱ ᱫᱚ ᱛᱚᱵᱮ ᱤᱧ ᱫᱩᱧ ᱡᱚᱢ ᱦᱟᱛᱟᱲ ᱞᱮᱜᱮ᱾ ᱦᱮᱞᱳ᱾ ᱪᱮᱫ ᱮᱢ ᱪᱤᱠᱟᱹᱭᱮᱫ ᱛᱮ? ᱟᱫᱚ ᱪᱮᱫᱟᱜ ᱮᱢ ᱟᱹᱲᱤᱥᱚᱜ ᱠᱟᱱᱟ? ᱟᱞᱚᱢ ᱟᱹᱲᱤᱥᱚᱜᱼᱟ᱾ ᱟᱫᱚ ᱴᱟᱭᱤᱢ ᱵᱟᱹᱧ ᱧᱟᱢ ᱞᱮᱠᱷᱟᱱ ᱟᱫᱚ ᱚᱠᱟᱨᱮᱧ ᱯᱷᱳᱱ ᱜᱚᱫ ᱟᱢᱟ? ᱴᱟᱭᱤᱢ ᱧᱟᱢ ᱠᱟᱛᱮ ᱫᱚᱧ ᱯᱷᱳᱱ ᱟᱢᱟ᱾ ᱦᱳᱭ᱾ ᱦᱮᱸ᱾ ᱦᱳᱭ᱾ ᱦᱳᱭ, ᱟᱫᱚ ᱚᱱᱠᱟ ᱜᱮ᱾ ᱟᱨ ᱪᱮᱫ ᱟᱫᱚ ᱟᱫᱚᱧ ᱞᱟᱹᱭᱟ? ᱚᱱᱟ ᱢᱟᱢ ᱵᱟᱲᱟᱭ ᱜᱮᱭᱟ, ᱚᱱᱠᱟ ᱦᱩᱭᱩᱜ ᱠᱟᱱᱟ ᱟᱫᱚ᱾ ᱭᱟ, ᱚᱠᱟᱭᱮᱱᱟ ᱭᱟ? ᱱᱚᱣᱟ ᱫᱚᱛᱚ ᱟᱨ ᱥᱩᱴ ᱤᱧ ᱥᱟᱯᱷᱟ ᱦᱚᱪᱚᱭᱟ, ᱫᱷᱤᱱᱟᱹᱝ ᱯᱟᱛᱟ ᱮᱱᱮᱡ ᱪᱟᱞᱟᱣ ᱧᱚᱜ ᱦᱩᱭᱩᱜᱼᱟ᱾ ᱦᱳᱭ, ᱴᱷᱤᱠ ᱜᱮᱭᱟ, ᱟᱫᱚ ᱟᱞᱮ ᱚᱲᱟᱜ ᱤᱧ ᱪᱟᱞᱟᱣ ᱞᱮᱱ ᱜᱮ᱾ ᱦᱳᱭ, ᱚᱱᱟ ᱠᱟᱛᱷᱟ ᱠᱚᱫᱚ᱾ ᱦᱮᱸ᱾ ᱦᱳᱭ᱾ ᱮ ᱜᱚ, ᱚᱱᱟ ᱯᱟᱨᱠᱚᱢ ᱨᱮ ᱞᱩᱜᱽᱲᱤᱧ ᱫᱚᱦᱚ ᱟᱠᱟᱫᱼᱟ, ᱚᱱᱟ ᱥᱟᱯᱷᱟ ᱠᱟᱜ ᱢᱮᱥᱮ ᱱᱟᱦᱟᱜ, ᱤᱧ ᱨᱩᱣᱟᱹᱲ ᱦᱤᱡᱩᱜ ᱠᱟᱹᱱᱟᱹᱧ ᱱᱟᱦᱟᱜ, ᱵᱟᱲᱟᱭ ᱠᱮᱜᱼᱟᱢ, ᱯᱟᱛᱟ ᱮᱱᱮᱡ ᱫᱷᱤᱱᱟᱹᱧ ᱪᱟᱞᱟᱜ ᱟᱹᱧ᱾ ᱦᱮᱞᱳ, ᱟᱸᱡᱚᱢ ᱠᱮᱜᱼᱟᱢ ᱥᱮ? ᱮ ᱵᱟᱝ, ᱩᱱᱤ ᱡᱚᱛᱚ ᱥᱟᱯᱷᱟᱭ ᱞᱟᱹᱭᱟᱹᱧ ᱠᱟᱱᱟ᱾ ᱞᱟᱹᱭ ᱠᱮᱜᱼᱟ ᱢᱮᱱᱛᱮ ᱥᱟᱯᱷᱟ ᱜᱚᱫ ᱠᱟᱹᱧ, ᱵᱟᱹᱧ ᱥᱟᱯᱷᱟ ᱠᱮᱫ᱾ ᱡᱩᱫᱤ ᱱᱚᱰᱮ ᱠᱷᱚᱱᱤᱧ ᱪᱷᱟᱹᱰᱣᱤ ᱩᱰᱩᱠᱚᱜᱼᱟ, ᱢᱮᱱᱠᱷᱟᱱ ᱟᱢ ᱫᱚᱦᱚᱧᱟᱢ ᱛᱚ? ᱤᱧ ᱵᱟᱰᱟᱭᱟᱹᱧ ᱟᱢ ᱵᱟᱢ ᱵᱟᱜᱟᱣ ᱫᱟᱲᱮᱭᱟᱜᱼᱟ, ᱪᱮᱫᱟᱜ ᱥᱮ ᱟᱞᱟᱝ ᱫᱚ ᱴᱨᱩ ᱞᱚᱵᱷ ᱛᱟᱞᱟᱝ ᱥᱮ᱾ ᱦᱳᱭ᱾ ᱦᱮᱸ᱾ ᱭᱟ ᱢᱟ, ᱱᱚᱣᱟ ᱢᱟ ᱮᱱᱟᱝ ᱨᱤᱧ ᱚᱰᱚᱠ ᱦᱚᱴᱚ ᱟᱫᱮ ᱛᱟᱦᱮᱸ ᱫᱚ᱾ ᱱᱩᱱ ᱢᱟᱨᱟᱝ ᱥᱤᱛᱩᱝ ᱪᱟᱞᱟᱣ ᱮᱱᱟ, ᱱᱩᱭ ᱥᱟᱞᱟ ᱫᱚ ᱪᱮᱫ ᱮ ᱪᱤᱠᱟᱹᱭᱮᱫᱼᱟ ᱚᱠᱟᱨᱮ? ᱵᱟᱲᱟᱭᱟᱢ ᱥᱮ ᱟᱠᱟᱥ, ᱚᱸᱰᱮ ᱫᱚ ᱪᱮᱫ ᱛᱮᱫ ᱦᱚᱸ ᱵᱮᱥ ᱵᱟᱹᱧ ᱵᱩᱡᱷᱟᱹᱣᱮᱫᱼᱟ, ᱪᱮᱫ ᱦᱚᱸ ᱵᱟᱝᱟ᱾ ᱟᱢᱮᱢ ᱯᱷᱳᱱ ᱵᱟᱲᱟᱭᱮᱫ ᱛᱮ ᱠᱟᱹᱴᱤᱡ ᱤᱱᱟᱹ ᱠᱚᱛᱮ ᱵᱮᱥ ᱧᱚᱜ ᱤᱧ ᱵᱩᱡᱷᱟᱹᱣᱮᱫᱼᱟ, ᱟᱨ ᱵᱟᱠᱷᱟᱱ ᱴᱳᱴᱟᱞ ᱪᱮᱫ ᱦᱚᱸ ᱵᱮᱥ ᱵᱟᱹᱧ ᱵᱩᱡᱷᱟᱹᱣᱮᱫᱼᱟ᱾ ᱮ ᱜᱚ, ᱤᱧ ᱞᱟᱹᱭ ᱦᱚᱴᱚᱣᱟᱫ ᱢᱮ ᱛᱟᱦᱮᱱ ᱮᱱᱟᱝ ᱨᱮ, ᱚᱱᱟ ᱥᱩᱴ ᱥᱟᱯᱷᱟᱢ ᱥᱟᱯᱷᱟ ᱟᱠᱟᱫ ᱵᱟ? ᱭᱟ, ᱮᱱᱟᱝ ᱠᱷᱚᱱᱮᱢ ᱨᱚᱯᱚᱲ ᱠᱟᱱᱟ, ᱨᱚᱯᱚᱲ ᱠᱟᱱᱟᱢ, ᱪᱮᱫ ᱮᱢ ᱨᱚᱯᱚᱲ ᱠᱟᱱᱟ? ᱟᱨᱦᱚᱸ ᱱᱤᱛᱚᱜ ᱠᱩᱰᱟᱹᱢ ᱥᱮᱫ ᱨᱮᱢ ᱨᱚᱯᱚᱲ ᱠᱟᱱ ᱜᱮᱭᱟ᱾ ᱤᱱᱟᱹ ᱦᱚᱸ ᱵᱟᱢ ᱥᱟᱯᱷᱟ ᱫᱟᱲᱮᱭᱟᱜ ᱠᱟᱱ ᱛᱟᱢᱟ᱾ ᱤᱱᱟᱹ ᱦᱚᱸ ᱵᱟᱹᱧ ᱥᱟᱯᱷᱟ ᱫᱟᱲᱮᱭᱟᱜ ᱠᱟᱱᱟ᱾ ᱪᱮᱫ ᱠᱟᱛᱷᱟᱢ ᱞᱟᱹᱭᱮᱫᱼᱟ ᱱᱚᱣᱟ ᱫᱚ? ᱢᱟᱱᱮ, ᱟᱢ ᱫᱚ ᱪᱮᱫ ᱠᱷᱟᱹᱛᱤᱨ ᱟᱫᱚᱧ ᱟᱹᱜᱩ ᱟᱠᱟᱫ ᱢᱮᱭᱟ? ᱤᱧᱮᱢ ᱟᱹᱜᱩ ᱠᱤᱫᱤᱧᱟ ᱢᱮᱱᱛᱮ, ᱡᱟᱦᱟᱱᱟᱜ ᱜᱮᱢ ᱵᱷᱮᱡᱟᱧᱟ, ᱚᱱᱟ ᱜᱮ ᱪᱷᱩᱴᱟᱹᱜᱼᱟ ᱥᱮ? ᱭᱟ, ᱡᱟᱦᱟᱱᱟᱜ ᱫᱚ ᱪᱮᱫ? ᱭᱟ, ᱤᱧᱟᱹᱜ ᱡᱤᱱᱤᱥ ᱜᱮᱥᱮᱧ ᱢᱮᱛᱟᱢ ᱠᱟᱱᱟ, ᱥᱟᱯᱷᱟ ᱠᱟᱜ ᱢᱮ᱾ ᱚᱱᱟ ᱦᱚᱸ ᱪᱮᱫ, ᱦᱟᱱᱟ ᱱᱚᱣᱟᱧ ᱵᱷᱮᱡᱟ ᱢᱮᱭᱟ ᱥᱮ ᱪᱮᱫ ᱮᱢ ᱵᱷᱟᱹᱵᱤ ᱠᱮᱜᱼᱟ? ᱵᱟᱹᱧ ᱥᱟᱯᱷᱟ ᱫᱟᱲᱮᱭᱟᱜᱼᱟ ᱟᱢᱟᱜ ᱤᱭᱟᱹ ᱠᱚᱫᱚ, ᱫᱚᱛᱚ ᱠᱚᱫᱚ᱾ ᱭᱟ, ᱤᱧᱟᱹᱜ ᱵᱟᱢ ᱥᱟᱯᱷᱟ ᱫᱟᱲᱮᱭᱟᱜᱼᱟ, ᱟᱫᱚ ᱚᱠᱚᱭᱟᱜ ᱮᱢ ᱥᱟᱯᱷᱟᱭᱟ ᱭᱟ? ᱞᱟᱹᱭ ᱠᱮᱜᱼᱟᱹᱧ ᱥᱮ ᱤᱧ ᱫᱚ ᱵᱟᱹᱧ ᱥᱟᱯᱷᱟ ᱫᱟᱲᱮᱭᱟᱜᱼᱟ, ᱥᱟᱯᱷᱟᱭ ᱛᱟᱢ ᱠᱷᱟᱱ ᱟᱢ ᱛᱮ ᱥᱟᱯᱷᱟᱭ ᱛᱟᱢ, ᱟᱨ ᱵᱟᱠᱷᱟᱱ ᱤᱱᱠᱟᱹ ᱛᱮᱜᱮ ᱦᱚᱨᱚᱜ ᱢᱮ᱾ ᱤᱱᱠᱟᱹ ᱛᱮᱜᱮᱧ ᱦᱚᱨᱚᱜᱟ, ᱪᱮᱫ ᱮᱢ ᱵᱩᱡᱷᱟᱹᱣ ᱠᱮᱜᱼᱟ ᱭᱟ? ᱧᱮᱞᱟᱢ, ᱢᱤᱫ ᱫᱷᱟᱣ ᱤᱧ ᱮᱢᱟᱢᱟ ᱠᱷᱟᱱ ᱞᱟᱜᱟ ᱰᱤᱜᱞᱟᱹᱣ ᱤᱫᱤ ᱢᱤᱭᱟᱹᱧ ᱱᱟᱦᱟᱜ, ᱵᱟᱰᱟᱭᱟᱢ ᱥᱮ? ᱟᱢ ᱛᱮᱢ ᱞᱟᱜᱟ ᱰᱤᱜᱞᱟᱹᱣᱤᱧᱟ, ᱟᱢ ᱟᱹᱣᱨᱤ ᱞᱟᱜᱟ ᱢᱟᱲᱟᱝ ᱨᱮᱜᱮ ᱤᱧ ᱛᱮᱜᱮᱧ ᱩᱰᱩᱠ ᱪᱟᱞᱟᱜᱼᱟ᱾ ᱮ, ᱫᱷᱚᱢᱠᱟᱣᱤᱧ ᱠᱟᱱᱟ ᱥᱮ ᱪᱮᱫ? ᱮ ᱜᱚ, ᱭᱟ ᱟᱸᱡᱚᱢ ᱢᱮ᱾ ᱤᱧ ᱫᱚ ᱪᱮᱫ ᱠᱟᱛᱷᱟ ᱦᱚᱸ ᱵᱟᱹᱧ ᱟᱸᱡᱚᱢᱟ᱾ ᱭᱟ ᱟᱸᱡᱚᱢ ᱢᱮ, ᱛᱤᱨᱤ ᱯᱩᱨᱩᱥ ᱨᱮ ᱤᱱᱠᱟᱹ ᱱᱮᱭᱟᱣ ᱠᱷᱟᱹᱯᱟᱹᱨᱤᱭᱟᱹ ᱫᱚ ᱛᱟᱦᱮᱱ ᱜᱮᱭᱟ, ᱚᱱᱟ ᱢᱮᱱᱛᱮ ᱪᱮᱫ ᱮᱢ ᱚᱰᱚᱠ ᱪᱟᱞᱟᱣ ᱜᱚᱫᱚᱜᱼᱟ? ᱤᱧ ᱫᱚ ᱵᱟᱹᱧ ᱛᱟᱦᱮᱱᱟ, ᱤᱧ ᱫᱚᱧ ᱥᱮᱱᱚᱜ ᱠᱟᱱᱟ ᱟᱠᱟᱥ ᱴᱷᱮᱱ, ᱵᱩᱡᱷᱟᱹᱣ ᱠᱮᱜᱼᱟᱢ? ᱤᱧ ᱫᱚ ᱵᱟᱹᱧ ᱨᱩᱣᱟᱹᱲ ᱦᱤᱡᱩᱜᱼᱟ᱾ ᱭᱟ, ᱭᱟ, ᱟᱯᱮ ᱚᱲᱟᱜ ᱛᱟᱱᱟᱜ ᱮᱢ ᱪᱟᱞᱟᱣ ᱞᱮᱱᱠᱷᱟᱱ ᱫᱚ, ᱢᱟᱱᱮ, ᱵᱟᱨᱥᱤᱧ ᱜᱟᱱᱮᱢ ᱛᱟᱦᱮᱸ ᱠᱟᱛᱮ ᱤᱧ ᱯᱟᱸᱡᱟ ᱟᱹᱜᱩ ᱠᱮᱢᱟ᱾ ᱟᱢ ᱢᱟ ᱦᱟᱹᱱᱤ ᱟᱨᱦᱚᱸ ᱚᱠᱚᱭᱟᱜ ᱧᱩᱛᱩᱢᱮᱢ ᱞᱟᱹᱭ ᱠᱮᱜᱼᱟ, ᱩᱱᱠᱩ ᱚᱲᱟᱜ ᱮᱢ ᱪᱟᱞᱟᱜ ᱠᱟᱱᱟ, ᱦᱮᱸ? ᱮᱱᱟ, ᱟᱠᱟᱥ ᱢᱟᱭ ᱞᱟᱹᱭᱟᱹᱧ ᱠᱟᱱ ᱛᱟᱦᱮᱸᱫ ᱫᱚ, ᱟᱞᱮᱭᱟᱜ ᱫᱚ ᱵᱤᱞᱰᱤᱝ ᱚᱲᱟᱜ ᱢᱮᱱᱟᱜ ᱛᱟᱞᱮᱭᱟ, ᱵᱤᱞᱰᱤᱝ ᱚᱲᱟᱜ ᱫᱚ ᱱᱩᱠᱩ ᱢᱟ ᱱᱟᱜᱼᱟᱭ ᱵᱩᱥᱩᱵ ᱚᱲᱟᱜ ᱛᱟᱠᱚ᱾ ᱚᱱᱟ ᱠᱮᱴᱤᱭᱮᱢ ᱫᱚ ᱚᱠᱟ ᱥᱮᱫ ᱨᱮ ᱫᱚᱦᱚ ᱠᱟᱜᱼᱟᱭ? ᱧᱮᱞ ᱦᱚᱸ ᱵᱟᱹᱧ ᱧᱮᱞ ᱧᱟᱢᱮᱫ ᱫᱚ᱾ ᱟᱠᱟᱥ, ᱮ ᱟᱠᱟᱥ, ᱦᱮᱡ ᱞᱮᱱ ᱥᱮ᱾ ᱪᱮᱫ ᱵᱚᱨᱥᱟᱢ ᱦᱚᱦᱚᱭᱮᱜᱼᱟ? ᱪᱮᱫ ᱵᱟᱝ, ᱵᱮᱜᱽ ᱟᱹᱜᱩ ᱠᱟᱜ ᱛᱤᱧ ᱢᱮ, ᱥᱮᱱᱚᱜ ᱟᱹᱧ᱾ ᱮ ᱢᱟ, ᱚᱠᱟᱛᱮᱢ ᱪᱟᱞᱟᱜᱼᱟ? ᱟᱞᱮ ᱚᱲᱟᱜ ᱛᱮ᱾ ᱟᱯᱮ ᱚᱲᱟᱜ? ᱦᱳᱭ᱾ ᱭᱟ ᱢᱟ, ᱡᱟᱶᱟᱭ ᱚᱲᱟᱜ ᱠᱷᱚᱱ ᱢᱟᱢ ᱪᱷᱟᱹᱰᱩᱭ ᱦᱮᱡ ᱮᱱᱟ ᱤᱧ ᱵᱟᱠᱷᱨᱟ, ᱢᱟᱱᱮ ᱵᱮᱥ ᱛᱮᱞᱟ ᱥᱚᱝᱥᱟᱨ ᱠᱷᱟᱹᱛᱤᱨ, ᱟᱨ ᱱᱤᱛᱚᱜ ᱠᱷᱟᱱ ᱫᱚ ᱟᱨᱦᱚᱸ ᱪᱟᱞᱟᱜ ᱨᱩᱣᱟᱹᱲ ᱥᱟᱱᱟᱭᱮᱫ ᱢᱮᱭᱟ᱾ ᱦᱳᱭ, ᱤᱧ ᱫᱚᱧ ᱥᱮᱱ ᱨᱩᱣᱟᱹᱲᱚᱜᱼᱟ᱾ ᱪᱮᱫᱟᱜ ᱢᱟᱥᱮ? ᱤᱧ ᱫᱚ ᱠᱷᱟᱹᱞᱤ ᱠᱷᱟᱹᱞᱤ ᱜᱮᱢ ᱫᱩᱞᱟᱹᱲ ᱞᱤᱫᱤᱧᱟ ᱥᱮ ᱪᱮᱫ? ᱰᱟᱹᱝᱜᱩᱣᱟᱹ ᱨᱮᱢ ᱞᱟᱹᱭᱟᱹᱧ ᱠᱟᱱ ᱛᱟᱦᱮᱸᱫ ᱫᱚ, ᱵᱤᱞᱰᱤᱝ ᱚᱲᱟᱜ ᱢᱮᱱᱟᱜ ᱛᱟᱞᱮᱭᱟ, ᱟᱫᱚ ᱱᱚᱜᱼᱚᱭ ᱫᱚ ᱵᱩᱥᱩᱵ ᱚᱲᱟᱜ ᱛᱟᱯᱮ᱾ ᱭᱟ ᱦᱳ, ᱵᱤᱞᱰᱤᱝ ᱚᱲᱟᱜ ᱫᱚ ᱱᱟᱦᱟᱜ ᱞᱮ ᱵᱮᱱᱟᱣᱟ᱾ ᱞᱟᱹᱭ ᱫᱚᱢ ᱤᱭᱟᱹ, ᱠᱮᱴᱤᱮᱢ ᱢᱮᱱᱮᱫ ᱫᱚ ᱩᱠᱩᱨ ᱠᱮᱴᱤᱮᱢ ᱵᱟ? ᱭᱟ, ᱠᱮᱴᱤᱮᱢ ᱢᱟ ᱦᱟᱱᱮ ᱴᱩᱰᱩ ᱵᱟᱹᱵᱩ ᱟᱹᱜᱩ ᱞᱮᱭᱟ, ᱚᱱᱟ ᱢᱟ ᱦᱚᱞᱟ ᱟᱹᱭᱩᱵ ᱤᱫᱤ ᱨᱩᱣᱟᱹᱲ ᱠᱮᱫ ᱛᱟᱭ᱾ ᱤᱧ ᱫᱚ ᱵᱮᱜᱽ ᱟᱹᱜᱩ ᱠᱟᱜ ᱛᱤᱧ ᱢᱮ, ᱟᱫᱚ ᱵᱟᱹᱧ ᱛᱟᱦᱮᱱᱟ, ᱥᱮᱱᱚᱜ ᱟᱹᱧ᱾ ᱵᱟᱢ ᱛᱟᱦᱮᱱ ᱜᱮᱭᱟ? ᱵᱟᱝ᱾ ᱦᱳ, ᱴᱷᱤᱠ ᱜᱮᱭᱟ, ᱦᱟᱯᱮ ᱛᱟᱦᱚᱞᱮ᱾ ᱮᱱᱟ, ᱱᱚᱰᱮ ᱠᱷᱚᱱ ᱫᱚ ᱦᱟᱸᱰᱮ ᱟᱨᱦᱚᱸ ᱤᱧ ᱡᱟᱶᱟᱭ ᱛᱟᱠᱚ ᱚᱲᱟᱜ ᱜᱮ ᱟᱹᱰᱤ ᱵᱮᱥ ᱛᱟᱦᱮᱸ ᱠᱟᱱ ᱛᱟᱦᱮᱸᱫ᱾ ᱢᱮᱱᱠᱷᱟᱱ ᱱᱚᱰᱮ ᱢᱟ ᱱᱚᱜᱼᱚᱭ ᱫᱚ ᱮᱠᱷᱮᱱ ᱵᱩᱥᱩᱵ ᱚᱲᱟᱜ᱾ ᱦᱟᱸᱰᱮ ᱜᱮ ᱨᱩᱣᱟᱹᱲ ᱥᱮᱱᱚᱜᱼᱟ, ᱵᱟᱝ ᱜᱟᱱᱚᱜᱼᱟ᱾ ᱮ ᱵᱚᱨᱥᱟ᱾ ᱪᱮᱫ ᱠᱚ ᱡᱚᱸᱫᱽᱨᱟ ᱪᱟᱵᱟ ᱟᱠᱟᱱ ᱫᱚ ᱨᱟᱪᱟ ᱠᱚᱢᱟ᱾ ᱟᱹᱲᱤᱥ ᱜᱮ ᱦᱟᱹᱴᱤᱧ ᱜᱚᱫ ᱠᱟᱜ ᱠᱟᱱᱟ᱾ ᱩᱱᱟᱹᱜ ᱥᱚᱠᱛᱚ ᱡᱚᱸᱫᱽᱨᱟ ᱪᱟᱵᱟ ᱟᱠᱟᱱᱟ, ᱡᱚᱜ ᱦᱚᱸ ᱵᱟᱝ᱾ ᱭᱟ, ᱳᱭ᱾ ᱟᱢ ᱪᱟᱞᱟᱣ ᱞᱮᱱ ᱛᱟᱦᱮᱸᱫ ᱫᱚ, ᱚᱠᱟᱛᱮᱢ ᱦᱮᱡ ᱮᱱᱟ? ᱵᱟᱹᱧ ᱦᱤᱡᱩᱜᱼᱟ ᱥᱮ ᱫᱚ᱾ ᱪᱮᱫ ᱱᱚᱣᱟ ᱫᱚ ᱦᱳᱥᱴᱮᱞ ᱮᱢ ᱵᱷᱟᱹᱵᱤ ᱠᱮᱜᱼᱟ ᱵᱟᱭ? ᱪᱷᱩᱴᱤ ᱦᱟᱛᱟᱣ ᱠᱟᱛᱮᱢ ᱪᱟᱞᱟᱣᱮᱱᱟ, ᱟᱨᱦᱚᱸ ᱨᱩᱣᱟᱹᱲ ᱦᱤᱡᱩᱜ ᱫᱚ? ᱚᱠᱟᱨᱮᱢ ᱪᱟᱞᱟᱣ ᱞᱮᱱᱟ ᱚᱸᱰᱮ ᱜᱮ ᱪᱟᱞᱟᱜ ᱢᱮ, ᱱᱚᱰᱮ ᱠᱚᱫᱚ ᱟᱫᱚ ᱵᱟᱹᱧ ᱛᱟᱦᱮᱸ ᱦᱚᱪᱚ ᱟᱢᱟ᱾ ᱮ ᱜᱚ, ᱟᱠᱟᱥ ᱛᱟᱠᱚ ᱚᱲᱟᱜ ᱤᱧ ᱪᱟᱞᱟᱣ ᱞᱮᱱᱟ, ᱩᱱᱠᱩᱣᱟᱜ ᱦᱚᱸ ᱪᱮᱫ ᱦᱚᱸ ᱵᱟᱹᱱᱩᱜ ᱟᱱ ᱛᱟᱠᱚᱣᱟ, ᱦᱩᱰᱤᱧ ᱦᱩᱰᱤᱧ ᱵᱩᱥᱩᱵ ᱚᱲᱟᱜ ᱛᱟᱠᱚ᱾ ᱮ, ᱡᱟᱦᱟᱱ ᱚᱲᱟᱜ ᱛᱟᱠᱚ ᱜᱮ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱤᱧ ᱫᱚ ᱢᱤᱫ ᱧᱤᱫᱟᱹ ᱚᱸᱰᱮᱢ ᱛᱟᱦᱮᱸ ᱠᱟᱱᱟ ᱢᱟᱱᱮ ᱫᱚ ᱤᱧ ᱫᱚ ᱵᱟᱹᱧ ᱫᱚᱦᱚ ᱢᱮᱭᱟ, ᱪᱟᱞᱟᱜ ᱢᱮ ᱫᱩ᱾ ᱮ ᱜᱚ, ᱤᱠᱟᱹ ᱠᱟᱹᱧ ᱢᱮ, ᱟᱫᱚ ᱱᱚᱝᱠᱟ ᱵᱷᱩᱞ ᱟᱫᱚ ᱵᱟᱹᱧ ᱠᱟᱹᱢᱤᱭᱟ᱾ ᱱᱚᱝᱠᱟ ᱵᱷᱩᱞ ᱵᱟᱢ ᱠᱟᱹᱢᱤᱭᱟ᱾ ᱟᱢ ᱞᱮᱠᱟᱱ ᱵᱟᱨᱚ ᱵᱷᱟᱹᱛᱟᱹᱨᱤ ᱢᱟᱹᱭᱡᱩ ᱫᱚ ᱟᱹᱰᱤ ᱜᱟᱱᱤᱧ ᱧᱮᱞ ᱟᱠᱟᱫ ᱠᱚᱣᱟ᱾ ᱟᱢ ᱫᱚ ᱛᱮᱦᱮᱧ ᱵᱟᱹᱧ ᱛᱟᱦᱮᱸ ᱦᱚᱪᱚ ᱟᱢᱟ᱾ ᱟᱢ ᱡᱩᱫᱤ ᱤᱧᱤᱧ ᱛᱟᱦᱮᱸ ᱦᱚᱪᱚ ᱟᱢᱟ, ᱢᱮᱱᱠᱷᱟᱱ ᱟᱢ ᱞᱮᱠᱟᱜᱮ ᱟᱨᱦᱚᱸ ᱛᱤᱱᱟᱹᱜ ᱢᱟᱹᱭᱡᱩ ᱪᱚᱠᱚ ᱚᱱᱠᱟ ᱰᱚᱢ ᱰᱟᱹᱝᱨᱤᱜᱼᱟ, ᱵᱟᱲᱟᱭ ᱠᱮᱜᱼᱟᱢ? ᱟᱢ ᱫᱚ ᱱᱚᱣᱟ ᱥᱟᱥᱛᱤ ᱜᱤᱧ ᱮᱢᱟᱢ ᱠᱟᱱᱟ, ᱟᱢ ᱫᱚ ᱱᱚᱰᱮ ᱠᱷᱚᱱ ᱚᱰᱚᱠ ᱪᱟᱞᱟᱜ ᱢᱮ ᱫᱩ᱾ ᱮ ᱜᱚ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱮ ᱜᱚ, ᱤᱠᱟᱹ ᱠᱟᱹᱧ ᱢᱮ, ᱱᱤᱭᱟᱹ ᱫᱷᱟᱣ ᱛᱮ ᱟᱫᱚ ᱵᱟᱹᱧ ᱵᱷᱩᱞᱟ᱾ ᱟᱫᱚ ᱵᱟᱢ ᱵᱷᱩᱞᱟ? ᱩᱱᱟᱹᱜ ᱫᱤᱱᱮᱢ ᱨᱚᱯᱚᱲ ᱠᱟᱱ ᱛᱟᱦᱮᱸᱫ, ᱩᱱ ᱫᱤᱱ ᱪᱮᱫ ᱦᱚᱸ ᱵᱟᱹᱧ ᱢᱮᱛᱟᱢ ᱠᱟᱱ ᱛᱟᱦᱮᱸᱫ᱾ ᱱᱚᱣᱟ ᱢᱟ ᱟᱢ ᱛᱮᱜᱮ ᱪᱟᱞᱟᱣ ᱠᱟᱱᱟᱢ, ᱟᱫᱚ ᱤᱧ ᱪᱤᱠᱟᱹᱧ ᱫᱚᱦᱚ ᱢᱮᱭᱟ? ᱵᱮᱜᱽ ᱠᱚ ᱛᱟᱢ ᱦᱟᱸᱜ, ᱟᱨ ᱚᱠᱟ ᱠᱷᱚᱱᱮᱢ ᱪᱟᱞᱟᱣ ᱞᱮᱱᱟ, ᱚᱸᱰᱮ ᱜᱮ ᱪᱟᱞᱟᱜ ᱢᱮ ᱫᱩ᱾ ᱪᱟᱞᱟᱣ ᱦᱚᱫᱚᱜ ᱢᱮ᱾ ᱪᱟᱞᱟᱜ ᱠᱟᱱᱟ ᱥᱮ? ᱫᱷᱚᱨᱚᱢ ᱜᱟᱱᱟᱰᱮ ᱫᱚᱱ ᱯᱟᱨᱚᱢ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱵᱟᱝ ᱪᱚ ᱤᱧ ᱡᱟᱶᱟᱭᱤᱡ ᱜᱤᱧ ᱦᱩᱭ ᱞᱮᱱ, ᱵᱟᱝ ᱪᱚ ᱤᱧᱤᱡ ᱫᱩᱞᱟᱹᱲ ᱜᱟᱛᱮᱭᱤᱡ ᱜᱤᱧ ᱦᱩᱭᱮᱱ᱾ ᱱᱚᱣᱟ ᱤᱧᱟᱹᱜ ᱠᱩᱭᱟᱹ ᱢᱮᱫᱦᱟ ᱟᱭᱳᱼᱵᱟᱵᱟ ᱚᱲᱟᱜ ᱨᱮᱦᱚᱸ ᱪᱤᱠᱟᱹᱧ ᱫᱮᱠᱷᱟᱣᱟ? ᱤᱧᱟᱹᱜ ᱱᱚᱣᱟ ᱢᱮᱫ ᱞᱩᱛᱩᱨ ᱚᱠᱟ ᱥᱮᱱ ᱜᱮ ᱥᱮᱱᱚᱜᱼᱟ, ᱚᱱᱛᱮ ᱜᱤᱧ ᱥᱮᱱᱚᱜᱼᱟ᱾